ᱡᱚᱦᱟᱨ, ᱦᱩᱞ ᱡᱚᱦᱟᱨ᱾ 30 ᱡᱩᱱ, ᱛᱮᱦᱮᱧ ᱫᱚ ᱩᱭᱦᱟᱹᱨ ᱠᱚᱣᱟ ᱵᱚᱱ ᱟᱵᱚᱨᱮᱱ ᱵᱤᱨ᱾ ᱛᱚᱯᱟᱜᱟᱵᱚᱱ ᱵᱟᱹᱭᱨᱤ ᱡᱟᱱᱟᱢ, ᱫᱩᱜᱟᱵᱚᱱ ᱥᱟᱶᱛᱟ ᱫᱷᱚᱨᱚᱢ, ᱪᱚᱰᱚᱨᱟᱵᱚᱱ ᱥᱟᱶᱛᱟ ᱵᱟᱹᱭᱨᱤ ᱢᱟᱭᱟ᱾ ᱞᱟᱦᱟᱜ ᱟᱵᱚᱱ ᱵᱟᱵᱚ ᱯᱤᱪᱷᱩ ᱛᱟᱭᱚᱢ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱥᱟᱱᱟᱢ ᱠᱚ ᱦᱩᱞ ᱡᱚᱦᱟᱨ ᱤᱧ ᱯᱟᱦᱴᱟ ᱥᱮᱱ ᱠᱷᱚᱱ᱾ ᱫᱷᱟᱹᱨᱛᱤ ᱟᱭᱳ ᱢᱟ ᱫᱷᱩᱲᱤ ᱜᱮ ᱮᱨ ᱠᱮᱫ, ᱱᱤᱞ ᱥᱮᱨᱢᱟ ᱱᱩᱰᱩᱨ ᱛᱷᱤᱨ ᱠᱮᱫ᱾ ᱟᱵᱚ ᱞᱟᱹᱜᱤᱫ ᱛᱮ, ᱟᱵᱚ ᱞᱟᱹᱜᱤᱫ ᱛᱮ ᱦᱩᱞ, ᱦᱩᱞ ᱫᱤᱥᱚᱢ ᱦᱩᱞ ᱪᱩᱞᱮᱱ᱾ ᱟᱵᱚ ᱞᱟᱹᱜᱤᱫ ᱛᱮ ᱦᱩᱞ, ᱦᱩᱞ ᱫᱤᱥᱚᱢ ᱦᱩᱞ ᱪᱩᱞᱮᱱ᱾ ᱡᱚᱦᱟᱨ᱾ ᱦᱩᱞ ᱫᱤᱵᱚᱥ ᱡᱚᱦᱟᱨ ᱜᱮ᱾ ᱟᱯᱮ ᱞᱟᱹᱜᱤᱫ ᱢᱤᱫᱴᱤᱡ ᱥᱮᱨᱮᱧ ᱟᱹᱜᱩ ᱠᱟᱫᱟ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱩᱲᱤᱥᱥᱟ, ᱵᱮᱝᱜᱚᱞ, ᱟᱥᱟᱢ, ᱡᱷᱟᱲᱠᱷᱚᱸᱰ, ᱢᱤᱫᱚᱜ ᱟᱵᱚᱱ ᱫᱤᱥᱚᱢ ᱦᱚᱲ, ᱵᱮᱨᱮᱫᱟᱵᱚᱱ ᱪᱤᱨᱩ ᱪᱟᱢᱯᱟ ᱜᱟᱲ᱾ ᱟᱹᱭᱫᱟᱹᱨᱟᱵᱚᱱ ᱟᱵᱚ ᱡᱟᱱᱟᱢ ᱨᱚᱲ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱦᱩᱞ ᱫᱤᱵᱚᱥ ᱡᱚᱦᱟᱨ ᱜᱮ᱾ ᱟᱯᱮ ᱞᱟᱹᱜᱤᱫ ᱢᱤᱫᱴᱤᱡ ᱥᱮᱨᱮᱧ ᱟᱹᱜᱩ ᱠᱟᱫᱟ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ, ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ, ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱩᱲᱤᱥᱥᱟ, ᱵᱮᱝᱜᱚᱞ, ᱟᱥᱟᱢ, ᱡᱷᱟᱲᱠᱷᱚᱸᱰ, ᱢᱤᱫᱚᱜ ᱟᱵᱚᱱ ᱫᱤᱥᱚᱢ ᱦᱚᱲ, ᱵᱮᱨᱮᱫᱟᱵᱚᱱ ᱪᱤᱨᱩ ᱪᱟᱢᱯᱟ ᱜᱟᱲ᱾ ᱟᱹᱭᱫᱟᱹᱨᱟᱵᱚᱱ ᱟᱵᱚ ᱡᱟᱱᱟᱢ ᱨᱚᱲ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱵᱟᱵᱟ ᱛᱤᱞᱠᱟᱹ ᱵᱤᱨ ᱵᱤᱨᱥᱟᱹ ᱡᱟᱹᱛᱤ ᱠᱷᱟᱹᱛᱤᱨ ᱛᱮ ᱡᱤᱣᱤ ᱠᱤᱱ ᱮᱢ ᱞᱮᱫ ᱟᱵᱚ ᱞᱟᱹᱜᱤᱫ ᱛᱮ, ᱟᱵᱚ ᱞᱟᱹᱜᱤᱫ ᱛᱮ, ᱟᱵᱚ ᱞᱟᱹᱜᱤᱫ ᱛᱮ ᱠᱷᱮᱨᱣᱟᱲ ᱡᱟᱹᱛᱤᱭᱟᱜ ᱢᱟᱹᱱ ᱠᱤᱱ ᱫᱚᱦᱚ ᱠᱮᱫ᱾ ᱡᱟᱭ ᱟᱹᱫᱤᱵᱟᱹᱥᱤ, ᱡᱟᱭ ᱡᱚᱦᱟᱨ, ᱡᱟᱭ ᱦᱩᱞ ᱡᱚᱦᱟᱨ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ, ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱩᱲᱤᱥᱥᱟ, ᱵᱮᱝᱜᱚᱞ, ᱟᱥᱟᱢ, ᱡᱷᱟᱲᱠᱷᱚᱸᱰ, ᱢᱤᱫᱚᱜ ᱟᱵᱚᱱ ᱫᱤᱥᱚᱢ ᱦᱚᱲ, ᱵᱮᱨᱮᱫᱟᱵᱚᱱ ᱪᱤᱨᱩ ᱪᱟᱢᱯᱟ ᱜᱟᱲ᱾ ᱟᱹᱭᱫᱟᱹᱨᱟᱵᱚᱱ ᱟᱵᱚ ᱡᱟᱱᱟᱢ ᱨᱚᱲ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱥᱤᱫᱩ ᱠᱟᱹᱱᱦᱩ, ᱵᱤᱨᱥᱟ ᱛᱤᱞᱠᱟᱹ, ᱡᱚᱛᱚ ᱟᱹᱫᱤᱢ ᱵᱤᱨ᱾ ᱮᱵᱷᱮᱱᱚᱜ ᱢᱮ ᱟᱹᱫᱤᱢ ᱡᱟᱹᱛᱤ, ᱟᱞᱚᱢ ᱡᱟᱹᱯᱤᱫ ᱛᱷᱤᱨ, ᱟᱞᱚᱢ ᱡᱟᱹᱯᱤᱫ ᱛᱷᱤᱨ, ᱟᱨ ᱟᱞᱚᱢ ᱡᱟᱹᱯᱤᱫ ᱛᱷᱤᱨ᱾ ᱡᱟᱱᱟᱢ ᱟᱲᱟᱝ ᱞᱟᱲᱟᱝ ᱞᱟᱲᱟᱝ, ᱟᱭᱳ ᱛᱚᱣᱟ ᱵᱟᱨᱟᱵᱟᱨᱤ᱾ ᱦᱤᱱᱫᱤ ᱤᱝᱞᱤᱥ ᱡᱩᱫᱤᱢ ᱪᱮᱫ ᱫᱟᱲᱮᱭᱟᱜ ᱠᱟᱱᱟ, ᱠᱷᱟᱱ ᱟᱢᱟᱝ ᱚᱞ ᱫᱚ ᱛᱤᱱᱟᱹᱝ ᱵᱷᱟᱹᱨᱤ᱾ ᱟᱢ ᱜᱮ ᱚᱱᱚᱞᱤᱭᱟᱹ, ᱟᱢ ᱜᱮ ᱚᱱᱚᱲᱤᱭᱟᱹ, ᱟᱢ ᱜᱮ ᱟᱢᱟᱝ ᱚᱞᱮᱢ ᱩᱥᱟᱹᱨᱟᱭ᱾ ᱥᱟᱶᱦᱮᱫ ᱜᱮ ᱨᱤᱞᱟᱹᱢᱟᱞᱟ, ᱥᱟᱶᱛᱟᱭ ᱥᱩᱥᱟᱹᱨᱟ᱾ ᱵᱟᱰᱟᱭ? ᱜᱚᱡ ᱠᱟᱛᱮ ᱨᱮᱦᱚᱸ ᱡᱟᱦᱟᱸᱭ ᱵᱟᱭ ᱜᱩᱡᱩᱜᱼᱟ, ᱟᱨᱮ ᱩᱱᱤ ᱜᱮᱛᱚ ᱫᱤᱥᱚᱢ ᱨᱤᱱᱤᱡ ᱵᱤᱨ, ᱩᱱᱤ ᱜᱮᱛᱚ ᱫᱤᱥᱚᱢ ᱨᱤᱱᱤᱡ ᱵᱤᱨ, ᱟᱨᱮ ᱩᱱᱤ ᱜᱮᱛᱚ ᱫᱤᱥᱚᱢ ᱨᱤᱱᱤᱡ ᱵᱤᱨ᱾ ᱟᱨᱮ ᱱᱚᱝᱠᱟᱱ ᱡᱟᱱᱟᱢ ᱠᱟᱛᱮ ᱨᱮᱦᱚᱸ ᱵᱮᱛᱷᱨᱟ ᱜᱮᱭᱟ ᱵᱚᱭᱦᱟ, ᱡᱟᱦᱟᱸᱭ ᱦᱩᱞ ᱵᱚᱛᱚᱨ ᱛᱮ ᱧᱤᱨ, ᱡᱟᱦᱟᱸᱭ ᱦᱩᱞ ᱵᱚᱛᱚᱨ ᱛᱮ ᱧᱤᱨ᱾ ᱜᱚᱡ ᱠᱟᱛᱮ ᱨᱮᱦᱚᱸ ᱡᱟᱦᱟᱸᱭ ᱵᱟᱭ ᱜᱩᱡᱩᱜᱼᱟ, ᱩᱱᱤ ᱜᱮᱛᱚ ᱫᱤᱥᱚᱢ ᱨᱤᱱᱤᱡ ᱵᱤᱨ᱾ ᱟᱨ ᱱᱚᱝᱠᱟᱱ ᱡᱟᱱᱟᱢ ᱠᱟᱛᱮ ᱨᱮᱦᱚᱸ ᱵᱮᱛᱷᱨᱟ ᱜᱮᱭᱟ ᱵᱚᱭᱦᱟ, ᱡᱟᱦᱟᱸᱭ ᱦᱩᱞ ᱵᱚᱛᱚᱨ ᱛᱮ ᱧᱤᱨ᱾ ᱥᱟᱱᱟᱢ ᱠᱚ ᱦᱩᱞ ᱡᱚᱦᱟᱨ ᱟᱨ ᱜᱟᱛᱮ ᱠᱚ ᱡᱚᱛᱚ ᱫᱩᱞᱟᱹᱲ ᱡᱚᱦᱟᱨ᱾ ᱢᱟ ᱛᱚᱵᱮ᱾